ᱦᱩᱭᱩᱜᱼᱟ ᱥᱮᱯᱴᱤ ᱯᱤᱱ ᱛᱮ᱾ ᱡᱚᱦᱟᱨ ᱜᱮ ᱥᱟᱱᱟᱢ ᱠᱚ, ᱟᱨ ᱢᱤᱫᱴᱟᱝ ᱱᱟᱣᱟ ᱵᱷᱤᱰᱤᱭᱳ ᱨᱮ ᱥᱟᱱᱟᱢ ᱠᱚ ᱥᱟᱹᱜᱩᱱ ᱫᱟᱨᱟᱢ᱾ ᱟᱨ ᱛᱮᱦᱮᱧ ᱫᱚ ᱟᱞᱮ ᱱᱚᱣᱟ ᱦᱟᱣᱲᱟ ᱡᱮᱞᱟ ᱡᱟᱦᱟᱸ ᱰᱩᱢᱩᱨᱡᱚᱞᱟ ᱥᱴᱮᱰᱤᱭᱟᱢ ᱢᱮᱱᱟᱜᱼᱟ, ᱚᱸᱰᱮ ᱞᱮ ᱥᱮᱴᱮᱨ ᱠᱟᱱᱟ᱾ ᱟᱨ ᱛᱮᱦᱮᱧ ᱫᱚ ᱟᱵᱚ ᱥᱟᱢᱤ ᱵᱤᱵᱮᱠᱟᱱᱚᱱᱫᱚᱣᱟᱜ ᱡᱟᱱᱟᱢ ᱢᱟᱦᱟ ᱠᱟᱱᱟ᱾ ᱟᱨ ᱚᱱᱟ ᱤᱭᱟᱹᱛᱮ ᱟᱞᱮ ᱡᱟᱦᱟᱸ ᱛᱤᱱᱟᱹᱜ ᱥᱤᱞᱯᱤ ᱢᱮᱱᱟᱜ ᱞᱮᱭᱟ ᱦᱟᱣᱲᱟ ᱰᱤᱥᱴᱨᱤᱠᱴ ᱨᱮᱱ, ᱛᱚ ᱚᱱᱛᱮᱱᱟᱜ ᱥᱤᱞᱯᱤ ᱜᱟᱲ ᱛᱟᱞᱮ ᱟᱨ ᱞᱮ ᱦᱮᱡ ᱠᱟᱱᱟ᱾ ᱟᱨ ᱡᱮ ᱦᱮᱡ ᱟᱠᱟᱱᱟᱞᱮ ᱢᱮᱱᱛᱮ ᱟᱯᱮ ᱡᱟᱦᱟᱱᱟᱜ ᱠᱚᱫᱚ ᱟᱞᱚᱯᱮ ᱠᱚᱢᱮᱱᱴ ᱛᱟᱵᱚᱱᱟ ᱡᱮ ᱱᱩᱠᱩ ᱫᱚ ᱥᱚᱦᱚᱨ ᱵᱟᱡᱟᱨ ᱨᱮ ᱪᱟᱞᱟᱣ ᱠᱟᱛᱮ ᱠᱚ ᱮᱱᱮᱡ ᱥᱮᱨᱮᱧ ᱮᱫᱟ, ᱚᱱᱠᱟ ᱫᱚ ᱵᱟᱝ ᱠᱟᱱᱟ᱾ ᱥᱚᱨᱠᱟᱨᱤ ᱯᱨᱳᱜᱨᱟᱢ ᱥᱮ ᱥᱚᱨᱠᱟᱨᱤ ᱫᱚ ᱟᱵᱚ ᱥᱟᱱᱟᱢ ᱜᱮ ᱥᱚᱨᱠᱟᱨᱤ ᱜᱩᱛᱤ ᱠᱟᱱᱟ ᱵᱚᱱ ᱞᱟᱹᱭ ᱞᱮᱠᱷᱟᱱ, ᱡᱟᱦᱟᱸ ᱠᱚ ᱪᱟᱹᱠᱨᱤ ᱠᱟᱱᱟ ᱠᱚ ᱩᱱᱠᱩ ᱦᱚᱸ ᱞᱟᱹᱭ ᱞᱮᱠᱷᱟᱱ ᱥᱚᱨᱠᱟᱨᱟᱜ ᱵᱚᱱ ᱦᱟᱛᱟᱣ ᱮᱫᱟ᱾ ᱛᱚ ᱱᱚᱣᱟ ᱫᱚ ᱟᱞᱮ ᱫᱚ ᱵᱟᱞᱮ ᱢᱚᱱᱮᱭᱟ ᱡᱮ ᱮᱱᱛᱮᱫ ᱡᱮ ᱪᱮᱫᱟᱜ ᱞᱮ ᱦᱮᱡ ᱠᱟᱱᱟ ᱟᱨᱠᱤ᱾ ᱡᱟᱭᱦᱳᱠ, ᱱᱚᱰᱮ ᱱᱚᱜᱼᱚᱭ ᱥᱟᱡᱟᱣ ᱥᱟᱯᱲᱟᱣ ᱪᱟᱞᱟᱜ ᱠᱟᱱᱟ᱾ ᱟᱨ ᱱᱩᱠᱩ ᱠᱚ ᱢᱮᱠᱟᱯᱚᱜ ᱠᱟᱱᱟ ᱠᱚ᱾ ᱱᱚᱣᱟ ᱫᱷᱟᱨᱮ ᱱᱚᱜᱼᱚᱭ ᱛᱚᱨᱟ ᱱᱚᱰᱮ ᱦᱟᱯᱮ, ᱱᱚᱣᱟ ᱫᱚ ᱤᱭᱟᱹ ᱪᱟᱞᱟᱜ ᱠᱟᱱᱟ, ᱢᱟᱱᱮ ᱯᱷᱤᱛᱟᱹ ᱵᱟᱦᱟ ᱪᱟᱞᱟᱜ ᱠᱟᱱᱟ᱾ ᱯᱷᱤᱛᱟᱹ ᱵᱟᱦᱟ᱾ ᱢᱮᱠᱟᱯ ᱫᱚ ᱟᱹᱣᱨᱤ ᱦᱩᱭᱩᱜᱼᱟ, ᱵᱟᱝ ᱥᱮ? ᱚᱦᱚᱸ, ᱢᱮᱠᱟᱯ ᱫᱚ ᱟᱹᱣᱨᱤᱜᱼᱟ, ᱱᱤᱛᱚᱜ ᱫᱚ ᱯᱷᱤᱛᱟᱹ ᱵᱟᱦᱟ ᱠᱚᱜᱮ ᱪᱟᱞᱟᱜ ᱠᱟᱱᱟ᱾ ᱦᱳᱭ᱾ ᱟᱨ ᱱᱚᱝᱠᱟᱛᱮ ᱱᱚᱜᱼᱚᱭ ᱢᱤᱫ ᱦᱚᱲ ᱫᱚ ᱞᱤᱯᱤᱥᱴᱤᱠ ᱮ ᱞᱟᱜᱟᱣᱮᱫ ᱛᱟᱞᱮᱭᱟ, ᱢᱤᱫᱴᱟᱝ ᱟᱨᱴᱤᱥᱴ᱾ ᱟᱨ ᱱᱩᱭ ᱢᱟᱹᱭ ᱦᱚᱸ ᱦᱟᱯᱮ ᱟᱹᱣᱨᱤ ᱢᱮᱠᱟᱯᱚᱜᱼᱟᱭ᱾ ᱟᱨ ᱢᱤᱫᱴᱟᱝ ᱫᱚ ᱦᱟᱯᱮ ᱵᱟᱦᱟ ᱠᱚᱭ ᱛᱚᱞ ᱫᱟᱭ, ᱚᱠᱟᱴᱟᱜ ᱮ ᱵᱟᱦᱟᱭ ᱵᱟᱦᱟᱭᱟ᱾ ᱛᱚ ᱢᱤᱫ ᱜᱮ ᱡᱷᱚᱛᱚ ᱦᱚᱲ ᱞᱮ ᱵᱟᱦᱟ ᱠᱟᱫᱟᱞᱮ᱾ ᱢᱮᱠᱟᱯ ᱪᱟᱞᱟᱜ ᱠᱟᱱᱟ᱾ ᱟᱨ ᱱᱚᱛᱮ ᱨᱮ ᱱᱩᱭ ᱦᱚᱸ ᱢᱤᱫᱴᱟᱝ ᱟᱹᱰᱤ ᱢᱟᱨᱟᱝ ᱟᱨᱴᱤᱥᱴ᱾ ᱛᱚ ᱱᱩᱭ ᱫᱚ ᱨᱮᱰᱤ ᱠᱟᱱᱟᱭ, ᱥᱳᱭᱮᱴᱟᱨ ᱠᱚ ᱦᱚᱨᱚᱜ ᱠᱟᱫᱟᱭ᱾ ᱱᱩᱭ ᱫᱚ ᱢᱤᱫ ᱫᱷᱟᱣ ᱚᱱᱟᱛᱮ ᱠᱟᱹᱴᱤᱡ ᱦᱚᱨᱚᱜ ᱦᱟᱛᱟᱲ ᱠᱟᱫᱟᱭ᱾ ᱟᱨ ᱱᱩᱭ ᱦᱚᱸ ᱛᱚᱞ ᱫᱟᱭ ᱦᱟᱯᱮ ᱚᱱᱟ ᱵᱟᱦᱟ᱾ ᱵᱟᱦᱟᱭ ᱞᱟᱜᱟᱣ ᱮᱫᱟ᱾ ᱵᱟᱦᱟᱭ ᱞᱟᱜᱟᱣ ᱮᱫᱟᱭ᱾ ᱟᱨ ᱪᱮᱫ ᱠᱷᱚᱱᱟᱜ ᱞᱟᱜᱟᱣ, ᱢᱮᱫᱦᱟ ᱠᱚᱨᱮ ᱫᱚ ᱟᱹᱣᱨᱤ, ᱢᱟᱱᱮ ᱚᱡᱚᱜᱟᱭ ᱱᱟᱜ ᱠᱷᱟᱱ᱾ ᱛᱚ ᱚᱡᱚᱜᱟᱭ ᱠᱷᱟᱡ ᱱᱚᱛᱮ ᱨᱮᱫᱚ ᱪᱟᱞᱟᱜ ᱠᱟᱱ ᱜᱮᱭᱟ ᱦᱟᱯᱮ᱾ ᱟᱹᱰᱤ ᱥᱚᱠᱛᱚ ᱠᱷᱚᱱᱟᱜ ᱠᱚ ᱢᱮᱠᱟᱯᱚᱜ ᱠᱟᱱᱟ ᱠᱚ᱾ ᱮᱠᱫᱚᱢ ᱫᱷᱩᱢᱥᱩᱢ ᱞᱮ ᱪᱷᱩᱴᱟᱹᱣ ᱠᱟᱱᱟ ᱱᱤᱛᱚᱜ᱾ ᱦᱳᱭ, ᱫᱷᱩᱢᱥᱩᱢ, ᱫᱷᱩᱢᱥᱩᱢ ᱡᱚᱛᱚ ᱜᱮᱞᱮ ᱪᱷᱩᱴᱟᱹᱣ ᱠᱟᱱᱟ᱾ ᱟᱵᱚ ᱫᱚ ᱫᱷᱩᱢ ᱞᱮᱠᱟ ᱫᱚ ᱵᱟᱵᱚᱱ ᱠᱷᱟᱴᱟᱜᱼᱟ᱾ ᱟᱫᱚ ᱠᱟᱹᱡ ᱚᱱᱟᱛᱮ ᱠᱟᱹᱡ ᱢᱮᱠᱟᱯ ᱧᱚᱜ ᱠᱟᱛᱮ ᱠᱟᱹᱡ, ᱦᱳᱭ᱾ ᱚᱱᱟᱛᱮ ᱫᱚᱢᱮ ᱠᱟᱹᱡ ᱞᱮ ᱚᱡᱚᱜ ᱵᱟᱲᱟ ᱧᱚᱜ ᱠᱟᱱᱟ᱾ ᱛᱟᱨᱯᱚᱨᱮ ᱱᱚᱜᱼᱚᱭ ᱢᱟᱞᱟ, ᱱᱚᱜᱼᱚᱭ ᱛᱚᱨᱟ ᱱᱩᱭ ᱢᱟᱹᱭ ᱢᱟᱞᱟᱭ ᱦᱚᱨᱚᱜ ᱮᱫᱟ᱾ ᱡᱚᱛᱚ ᱦᱚᱲ ᱜᱮ ᱥᱮᱴ ᱠᱟᱛᱮ ᱠᱚ ᱦᱚᱨᱚᱜ ᱮᱫᱟ, ᱤᱧ ᱫᱚ ᱵᱟᱠᱚ ᱠᱤᱨᱤᱧ ᱟᱹᱫᱤᱧᱟ ᱱᱩᱠᱩ᱾ ᱟᱨ ᱥᱟᱹᱲᱤ ᱠᱚᱫᱚ ᱠᱚ ᱠᱤᱨᱤᱧ ᱠᱮᱫᱟ, ᱥᱟᱹᱲᱤ ᱫᱚᱠᱚ ᱟᱹᱜᱩ ᱟᱹᱫᱤᱧᱟ᱾ ᱢᱮᱞᱟ ᱨᱮᱞᱮ ᱠᱤᱨᱤᱧ ᱟᱢ ᱫᱚ᱾ ᱟᱫᱚ ᱠᱚ ᱞᱟᱹᱭᱫᱟ, "ᱢᱮᱞᱟ ᱨᱮᱞᱮ ᱠᱤᱨᱤᱧᱟᱢᱟ ᱠᱷᱟᱱ, ᱛᱮᱦᱮᱧ ᱮᱢ ᱠᱤᱨᱤᱧᱟ?" ᱢᱟ ᱥᱮ ᱠᱷᱟᱱ ᱡᱚᱛᱚ ᱠᱚ ᱦᱚᱨᱚᱜ ᱠᱟᱫᱟ, ᱤᱧᱟᱹᱜ ᱜᱮ ᱵᱟᱹᱱᱩᱜ ᱛᱤᱧᱟ᱾ ᱧᱮᱞ ᱵᱷᱮᱜᱟᱨᱤᱧᱟ ᱠᱚ᱾ ᱦᱟᱱᱮ, ᱦᱟᱱᱮ, ᱱᱚᱣᱟ ᱦᱚᱨᱚᱜ ᱢᱮ᱾ ᱦᱟᱱᱮ ᱛᱚ, ᱱᱚᱣᱟ ᱫᱚ ᱟᱪᱪᱷᱟ, ᱟᱪᱪᱷᱟ᱾ ᱟᱪᱪᱷᱟ, ᱴᱷᱤᱠ ᱜᱮᱭᱟ᱾ ᱟᱨ ᱱᱚᱛᱮ ᱨᱮ ᱱᱩᱠᱤᱱ ᱵᱟᱨᱭᱟ ᱟᱨᱴᱤᱥᱴ ᱠᱟᱱᱟ ᱠᱤᱱ, ᱧᱩᱛᱩᱢᱟᱱ ᱟᱨᱴᱤᱥᱴ᱾ ᱟᱨ ᱫᱚ ᱟᱢ ᱦᱚᱸ ᱚᱱᱛᱮ ᱨᱮ ᱛᱤᱸᱜᱩᱱ ᱢᱮ᱾ ᱤᱧ ᱫᱚ ᱟᱨᱴᱤᱥᱴ ᱤᱧ ᱵᱟᱝ ᱠᱟᱱᱟ ᱤᱧ ᱫᱚ᱾ ᱟᱨᱮ ᱟᱢ᱾ ᱛᱚ ᱱᱩᱭ ᱵᱚ ᱴᱷᱤᱠᱟᱹᱭ ᱜᱮᱭᱟ, ᱢᱟᱱᱮ ᱤᱧ ᱫᱚ ᱵᱟᱹᱧ ᱞᱟᱹᱭᱟ, ᱟᱹᱠᱤᱱ ᱠᱤᱱ ᱞᱟᱹᱭᱟ ᱟᱹᱠᱤᱱᱟᱜ ᱩᱯᱨᱩᱢ᱾ ᱡᱚᱦᱟᱨ ᱜᱮ᱾ ᱛᱮᱦᱮᱧ ᱱᱚᱜᱼᱚᱭ ᱦᱟᱣᱲᱟ ᱰᱩᱢᱩᱨ ᱡᱚᱞᱟ, ᱟᱨ ᱱᱚᱰᱮ ᱞᱮ ᱥᱮᱴᱮᱨ ᱟᱠᱟᱱᱟ ᱥᱴᱮᱰᱤᱭᱟᱢ ᱨᱮ᱾ ᱟᱨ ᱱᱚᱜᱼᱚᱭ ᱱᱤᱛᱚᱜ ᱫᱚ ᱥᱟᱡᱽ ᱥᱟᱯᱲᱟᱣ ᱪᱟᱞᱟᱜ ᱠᱟᱱᱟ᱾ ᱤᱧ ᱦᱚᱸ ᱠᱟᱹᱴᱤᱡ ᱞᱟᱹᱭ᱾ ᱦᱚᱨᱚᱜ ᱨᱮᱰᱤ ᱠᱟᱱᱟ᱾ ᱤᱧᱟᱹᱜ ᱧᱩᱛᱩᱢ ᱫᱚ ᱟᱨᱥᱩ ᱢᱩᱨᱢᱩ᱾ ᱛᱚ ᱥᱟᱱᱟᱢ ᱦᱚᱲ ᱜᱮᱯᱮ ᱴᱷᱤᱠᱟᱹᱭᱮᱭᱟ᱾ ᱱᱩᱭ ᱦᱚᱸ ᱨᱮᱰᱤᱭᱳ ᱟᱨᱴᱤᱥᱴ ᱠᱟᱱᱟᱭ ᱮᱢᱱᱤ ᱛᱮᱦᱚᱸ᱾ ᱟᱨ ᱱᱚᱛᱮ ᱨᱮ ᱢᱮᱱᱟᱭᱟ ᱱᱚᱜᱼᱚᱭ ᱛᱚᱨᱟ᱾ ᱢᱟ ᱢᱟᱹᱭ, ᱢᱟ ᱞᱟᱹᱭ ᱛᱟᱢ᱾ ᱱᱚᱜᱼᱚᱭ ᱞᱮ ᱥᱮᱴᱮᱨ ᱟᱠᱟᱱᱟ ᱰᱩᱢᱩᱨᱡᱚᱞᱟ ᱥᱴᱮᱰᱤᱭᱟᱢ ᱨᱮ᱾ ᱟᱨ ᱱᱩᱭ ᱫᱚᱯᱮ ᱴᱷᱤᱠᱟᱹᱭ ᱜᱮᱭᱟ, ᱡᱚᱭᱚᱱᱛᱤ ᱢᱩᱨᱢᱩ᱾ ᱵᱷᱟᱜᱮ ᱥᱳᱥᱟᱞ ᱢᱤᱰᱤᱭᱟ ᱨᱮ ᱵᱟᱭ ᱦᱤᱡᱩᱜ ᱜᱮᱭᱟ, ᱛᱮᱦᱮᱧ ᱫᱚ ᱟᱫᱚᱧ ᱥᱟᱵ ᱟᱠᱟᱫᱮᱭᱟ, ᱧᱟᱢ ᱠᱟᱫᱮᱭᱟᱹᱧ᱾ ᱟᱨ ᱱᱚᱝᱠᱟ ᱱᱚᱝᱠᱟ ᱛᱮ ᱦᱟᱯᱮ ᱱᱩᱭ ᱢᱟᱹᱭ ᱦᱚᱸ, ᱱᱩᱭ ᱦᱚᱸ ᱛᱚᱯᱮ ᱩᱨᱩᱢᱮ ᱜᱮᱭᱟ᱾ ᱱᱩᱭ ᱫᱚ ᱢᱤᱫᱴᱟᱝ ᱤᱭᱩᱴᱤᱭᱩᱵ ᱪᱮᱱᱮᱞ ᱦᱚᱸ ᱢᱮᱱᱟᱜ ᱛᱟᱭᱟ᱾ ᱡᱚᱦᱟᱨ ᱜᱮ᱾ ᱟᱨ ᱪᱮᱫ ᱞᱮᱠᱟ ᱱᱚᱜᱼᱚᱭ ᱱᱚᱰᱮᱢ ᱦᱮᱡ ᱟᱠᱟᱱᱟ, ᱪᱮᱫ ᱞᱮᱠᱟᱢ ᱵᱩᱡᱷᱟᱹᱣᱮᱫᱼᱟ? ᱦᱮᱸ, ᱟᱹᱰᱤ ᱨᱟᱹᱥᱠᱟᱹ ᱜᱤᱧ ᱵᱩᱡᱷᱟᱹᱣᱮᱫᱟ᱾ ᱱᱚᱝᱠᱟᱱᱟᱜ ᱯᱨᱳᱜᱨᱟᱢ ᱠᱚᱫᱚ ᱡᱟᱣ ᱦᱚᱸ ᱠᱚᱨᱟᱣ ᱵᱟᱲᱟ ᱦᱩᱭ ᱟᱠᱟᱱ ᱜᱮᱭᱟ ᱟᱨ ᱱᱚᱜᱼᱚᱭ ᱠᱚᱨᱟᱣ ᱦᱩᱭᱩᱜ ᱠᱟᱱ ᱜᱮᱭᱟ ᱱᱤᱛᱚᱜ ᱦᱚᱸ᱾ ᱟᱨ ᱛᱮᱦᱮᱧ ᱫᱚ ᱱᱚᱰᱮ ᱦᱮᱡ ᱦᱩᱭ ᱟᱠᱟᱱᱟ ᱰᱩᱢᱩᱨᱡᱚᱞᱟ ᱥᱴᱮᱰᱤᱭᱟᱢ ᱨᱮ᱾ ᱟᱨ ᱱᱚᱣᱟ ᱞᱟᱦᱟ ᱫᱚ ᱥᱮᱱ ᱦᱩᱭ ᱞᱮᱱ ᱛᱟᱦᱮᱸᱜᱼᱟ ᱟᱢᱛᱟ ᱨᱮ, ᱩᱫᱚᱭ ᱱᱟᱨᱟᱭᱚᱱᱯᱩᱨ ᱨᱮ᱾ ᱟᱨ ᱚᱱᱟ ᱫᱚ 1 ᱡᱟᱱᱩᱣᱟᱨᱤ ᱨᱮ ᱥᱮᱱ ᱦᱩᱭ ᱞᱮᱱ ᱛᱟᱦᱮᱸᱜᱼᱟ᱾ ᱟᱨ ᱛᱮᱦᱮᱧ ᱫᱚ ᱱᱚᱰᱮ ᱦᱮᱡ ᱦᱩᱭ ᱟᱠᱟᱱᱟ᱾ ᱟᱨ ᱵᱮᱥᱤ ᱠᱟᱛᱷᱟ ᱫᱚ ᱵᱟᱹᱧ ᱞᱟᱹᱭᱫᱟ᱾ ᱟᱨ ᱚᱱᱟ ᱥᱟᱹᱛᱚᱜ ᱞᱟᱹᱜᱤᱫ ᱱᱤᱛᱚᱜ ᱫᱚ ᱦᱚᱨᱚᱵᱚᱨᱚᱜ ᱠᱟᱱᱟᱞᱮ᱾ ᱟᱫᱚ ᱱᱚᱣᱟ ᱫᱚ ᱟᱯᱮ ᱪᱟᱸᱫᱚ ᱪᱟᱸᱫᱚ ᱯᱨᱳᱜᱨᱟᱢ ᱠᱚ ᱮᱢᱟ ᱯᱮᱭᱟ ᱥᱮ ᱪᱮᱫ ᱞᱮᱠᱟ? ᱚᱱᱠᱟ ᱫᱚ ᱡᱟᱦᱟᱸ ᱫᱚ ᱪᱟᱸᱫᱚ ᱪᱟᱸᱫᱚ ᱫᱚ ᱵᱟᱠᱚ ᱮᱢ ᱠᱟᱜ ᱞᱮ ᱛᱟᱦᱮᱱᱟ᱾ ᱟᱨ ᱮᱢ ᱠᱮᱞᱮ ᱜᱮ ᱪᱚ ᱠᱚ ᱦᱩᱱᱟᱹᱝ, ᱠᱟᱛᱷᱟ ᱫᱚ ᱵᱟᱹᱧ ᱞᱟᱹᱭ ᱫᱟᱲᱮᱭᱟᱜ ᱠᱟᱱᱟ᱾ ᱢᱟᱱᱮ ᱪᱮᱫ ᱞᱮᱠᱟ ᱠᱟᱱᱟᱞᱮ, ᱨᱩ ᱦᱚᱲ ᱠᱚ ᱵᱟᱹᱱᱩᱜ ᱠᱚ ᱛᱟᱞᱮᱭᱟ, ᱮᱠᱮᱱ ᱮᱱᱮᱡ ᱦᱚᱲ ᱜᱮ ᱦᱮᱱᱟᱜ ᱞᱮᱭᱟ᱾ ᱮᱱᱮᱡ ᱦᱚᱲ ᱜᱮ ᱢᱮᱱᱟᱜ ᱞᱮᱭᱟ, ᱵᱟᱝ ᱥᱮ? ᱦᱳᱭ, ᱟᱫᱚ ᱨᱩ ᱦᱚᱲ ᱠᱚ ᱵᱟᱹᱱᱩᱜ ᱠᱚ ᱠᱷᱟᱹᱛᱤᱨ ᱛᱮ ᱯᱨᱳᱜᱨᱟᱢ ᱠᱚ ᱵᱟᱞᱮ ᱦᱟᱛᱟᱣ ᱫᱟᱲᱮ ᱠᱟᱣᱫᱟ ᱱᱩᱱᱟᱹᱜ᱾ ᱟᱨ ᱱᱤᱛᱚᱜ ᱫᱚ ᱛᱟᱦᱞᱮ ᱢᱤᱫᱴᱟᱝ ᱵᱟᱨᱭᱟ ᱞᱮ ᱥᱟᱵ ᱡᱚᱴᱟᱣ ᱟᱠᱟᱫ ᱠᱚᱣᱟ᱾ ᱟᱨ ᱨᱩ ᱠᱚ, ᱚᱱᱟᱛᱮ ᱟᱫᱚ ᱯᱨᱳᱜᱨᱟᱢ ᱫᱚ ᱦᱟᱸᱜ ᱱᱤᱭᱟᱹ 1 ᱡᱟᱱᱩᱣᱟᱨᱤ ᱠᱷᱚᱱ ᱫᱚ ᱦᱚᱸᱜᱼᱚᱭ ᱞᱮ ᱧᱟᱢ ᱟᱹᱜᱩᱭᱮᱫᱟ ᱦᱟᱸᱜ᱾ ᱟᱫᱚ ᱛᱤᱱᱟᱹᱜ ᱠᱚ ᱮᱢᱟ ᱞᱮᱭᱟ ᱚᱱᱟ ᱫᱚ ᱵᱟᱞᱮ ᱞᱟᱹᱭ ᱫᱟᱲᱮᱭᱟᱜ ᱠᱟᱱᱟ᱾ ᱦᱳᱭᱛᱳ ᱟᱥᱟᱜ ᱠᱟᱱᱟᱞᱮ ᱱᱚᱝᱠᱟ ᱜᱮ ᱦᱟᱸᱜ ᱞᱮ ᱧᱟᱢ ᱟᱹᱜᱩᱭ ᱜᱮᱭᱟ᱾ ᱥᱟᱨᱦᱟᱣ ᱜᱮ, ᱟᱭᱢᱟ ᱥᱟᱨᱦᱟᱣ᱾ ᱛᱚ ᱱᱩᱭ ᱟᱞᱮ ᱧᱩᱛᱩᱢ ᱢᱟᱵᱚᱱ ᱴᱷᱤᱠᱟᱹ ᱠᱮᱫ ᱜᱮᱭᱟ ᱪᱮᱫ ᱛᱟᱭ ᱧᱩᱛᱩᱢ᱾ ᱟᱨ ᱟᱞᱮ ᱫᱚ ᱱᱟᱜ ᱥᱚᱢᱯᱚᱨᱠᱚ ᱫᱚ ᱠᱤᱢᱤᱱ ᱠᱟᱱ ᱛᱟᱞᱮᱭᱟ ᱟᱨᱠᱤ᱾ ᱛᱚ ᱱᱩᱭ ᱵᱟᱹᱦᱩ ᱵᱚᱱ ᱠᱩᱞᱤᱭᱮᱭᱟ, ᱢᱟ, ᱵᱟᱲᱟᱭ ᱠᱮᱫᱟ ᱵᱚᱱ ᱟᱨᱥᱩ ᱢᱩᱨᱢᱩ ᱧᱩᱛᱩᱢ ᱫᱚ᱾ ᱱᱚᱜᱼᱚᱭ ᱱᱚᱰᱮ ᱥᱴᱮᱰᱤᱭᱟᱢ ᱨᱮᱢ ᱦᱮᱡ ᱠᱟᱱᱟ, ᱟᱵᱚ ᱱᱚᱜᱼᱚᱭ ᱡᱮ ᱯᱨᱳᱜᱨᱟᱢ ᱵᱚᱱ ᱦᱮᱡ ᱠᱟᱱᱟ, ᱱᱚᱣᱟ ᱤᱫᱤ ᱠᱟᱛᱮ? ᱱᱚᱣᱟ ᱯᱨᱳᱜᱨᱟᱢ ᱫᱚ ᱢᱟᱲᱟᱝ ᱠᱷᱚᱱᱟᱜ ᱦᱚᱸᱞᱮ ᱠᱚᱨᱟᱣ ᱟᱹᱜᱩᱭᱮᱫᱼᱟ ᱟᱨ ᱱᱚᱜᱼᱚᱭ ᱛᱮᱦᱮᱧ ᱦᱚᱸᱞᱮ ᱥᱮᱴᱮᱨ ᱟᱠᱟᱱᱟ᱾ ᱟᱨ ᱱᱚᱰᱮ ᱫᱚ ᱥᱚᱨᱠᱟᱨᱤ ᱯᱨᱳᱜᱨᱟᱢ ᱠᱟᱱᱟ᱾ ᱟᱨ ᱱᱚᱜᱼᱚ ᱱᱚᱣᱟ ᱠᱟᱨᱰ ᱱᱚᱜᱼᱚᱭ ᱠᱚ ᱮᱢ ᱟᱠᱟᱫ ᱞᱮᱭᱟ᱾ ᱦᱳᱭ, ᱟᱭ ᱠᱟᱨᱰ᱾ ᱦᱳᱭ᱾ ᱱᱚᱣᱟ ᱫᱚ ᱡᱚᱛᱚ ᱦᱚᱲ ᱜᱮ ᱟᱭ ᱠᱟᱨᱰ᱾ ᱟᱨ ᱱᱚᱣᱟ ᱫᱚ ᱟᱫᱚ ᱚᱱᱟ ᱥᱚᱨᱠᱟᱨ ᱪᱮᱫ ᱞᱮᱠᱟ ᱵᱷᱟᱵᱽᱛᱮ ᱱᱚᱣᱟ ᱛᱚᱛᱛᱷᱚ ᱥᱚᱝᱥᱠᱨᱤᱛᱤ ᱟᱵᱚᱣᱟᱜ ᱦᱟᱨᱟ ᱵᱩᱨᱩ ᱞᱟᱹᱜᱤᱫ ᱛᱮ ᱩᱱᱤ ᱦᱚᱸᱭ ᱠᱩᱨᱩᱢᱩᱴᱩᱭᱟ, ᱥᱚᱨᱠᱟᱨ ᱦᱚᱸᱭ ᱠᱩᱨᱩᱢᱩᱴᱩᱭᱟ᱾ ᱟᱵᱚ ᱢᱟ ᱟᱵᱚ ᱪᱮᱫ ᱞᱮᱠᱟ ᱵᱚᱱ ᱮᱱᱮᱡ ᱥᱮᱨᱮᱧᱟ, ᱚᱱᱟᱜᱮ ᱪᱮᱫ ᱞᱮᱠᱟᱛᱮ ᱥᱟᱵ ᱫᱚᱦᱚᱭ ᱛᱟᱵᱚᱱᱟᱭ, ᱚᱱᱟ ᱠᱚᱜᱮ ᱟᱵᱚᱣᱟᱜ ᱦᱚᱸ ᱡᱟᱦᱟᱱᱟᱜ ᱜᱮ ᱥᱚᱨᱠᱟᱨᱤ ᱯᱨᱳᱜᱨᱟᱢ ᱦᱩᱭᱩᱜ ᱡᱟᱦᱟᱸ ᱨᱮᱜᱮ, ᱟᱫᱚ ᱟᱞᱮ ᱦᱚᱸ ᱟᱠᱚᱣᱟᱜ ᱯᱨᱳᱜᱨᱟᱢ ᱥᱟᱶ ᱥᱟᱶᱛᱮ ᱟᱵᱚ ᱦᱚᱲ ᱠᱚᱣᱟᱜ ᱦᱚᱸ ᱱᱚᱰᱮ ᱯᱟᱨᱴᱤᱥᱤᱯᱮᱴ ᱦᱚᱪᱚᱭᱮᱫ ᱞᱮᱭᱟᱭ᱾ ᱱᱚᱣᱟ ᱨᱮ ᱱᱚᱝᱠᱟ ᱜᱮᱞᱮ ᱥᱮᱴᱮᱨᱚᱜ ᱠᱟᱱ ᱜᱮᱭᱟ᱾ ᱱᱚᱣᱟ ᱨᱮ ᱡᱮ ᱧᱮᱞ ᱠᱟᱫᱟ ᱵᱚᱱ, ᱟᱵᱚ ᱡᱟᱦᱟᱸ ᱠᱚᱨᱮ ᱦᱚᱭᱛᱳ ᱯᱨᱳᱜᱨᱟᱢ ᱵᱚᱱ ᱪᱟᱞᱟᱜ ᱠᱟᱱᱟ ᱮᱱᱛᱮ, ᱟᱨ ᱥᱳᱥᱟᱞ ᱢᱤᱰᱤᱭᱟ ᱨᱮ ᱦᱚᱭᱛᱳ ᱞᱟᱹᱭᱟ ᱠᱚ ᱡᱮ ᱱᱩᱠᱩ ᱫᱚ ᱮᱱᱮᱡ ᱥᱮᱨᱮᱧ ᱟᱹᱪᱩᱨᱟᱠᱚ, ᱱᱚᱣᱟ ᱞᱟᱹᱭ ᱠᱟᱛᱮ ᱫᱚ ᱪᱮᱫ ᱵᱤᱱ ᱞᱟᱹᱭᱟ? ᱟᱫᱚ ᱚᱱᱟ ᱫᱚ ᱚᱠᱚᱭ ᱚᱠᱟ ᱞᱮᱠᱟ ᱵᱚᱱ ᱵᱩᱡᱷᱟᱹᱣᱮᱫᱼᱟ ᱚᱱᱟᱜᱮ, ᱢᱮᱱᱠᱷᱟᱱ ᱵᱟᱦᱟ ᱥᱚᱦᱨᱟᱭ ᱫᱚᱝ ᱞᱟᱜᱽᱬᱮ ᱚᱱᱟ ᱢᱟ ᱵᱟᱝᱞᱮ ᱵᱟᱹᱜᱤᱭᱟᱜ ᱠᱟᱱᱟ᱾ ᱵᱟᱝᱞᱮ ᱵᱟᱹᱜᱤᱭᱟᱜ ᱠᱟᱱᱟ, ᱥᱮ ᱚᱱᱟ ᱫᱚ ᱵᱟᱝ ᱯᱟᱞᱴᱟᱜ ᱠᱟᱱᱟ᱾ ᱦᱟᱨᱟ ᱵᱩᱨᱩ ᱥᱟᱶ ᱥᱟᱶᱛᱮ ᱡᱮᱦᱮᱛᱩ ᱟᱵᱚ ᱥᱚᱨᱠᱟᱨ ᱦᱟᱨᱟ ᱵᱩᱨᱩ ᱞᱟᱹᱜᱤᱫ ᱮ ᱠᱩᱨᱩᱢᱩᱴᱩᱭᱮᱫᱼᱟ ᱥᱮ ᱥᱟᱵ ᱫᱚᱦᱚ ᱞᱟᱹᱜᱤᱫ, ᱟᱵᱚᱣᱟᱜ ᱥᱚᱝᱥᱠᱨᱤᱛᱤ ᱥᱟᱵ ᱫᱚᱦᱚ ᱞᱟᱹᱜᱤᱫ ᱮ ᱠᱩᱨᱩᱢᱩᱴᱩᱭᱮᱫᱼᱟ, ᱟᱫᱚ ᱚᱠᱚᱭ ᱠᱚ ᱟᱛᱮ ᱠᱚᱨᱟᱣᱟᱭ? ᱟᱵᱚᱨᱮᱱ ᱥᱤᱞᱯᱤ ᱠᱚ ᱟᱛᱮ ᱵᱟᱝᱠᱷᱟᱱ ᱫᱚ᱾ ᱟᱨ ᱱᱚᱰᱮ ᱢᱤᱫᱴᱟᱝ ᱪᱮᱫ ᱞᱮᱠᱟ ᱧᱮᱞᱚᱜ ᱠᱟᱱᱟ, ᱡᱟᱦᱟᱸ ᱥᱚᱨᱠᱟᱨᱤ ᱯᱨᱳᱜᱨᱟᱢ ᱠᱚᱠᱚ ᱠᱚᱨᱟᱣᱮᱫᱟ, ᱚᱸᱰᱮ ᱫᱚ ᱠᱤᱱᱛᱩ ᱮᱴᱟᱜ ᱵᱟᱫᱽᱫᱚ ᱡᱚᱱᱛᱨᱚ ᱥᱮ ᱮᱴᱟᱜ, ᱢᱟᱱᱮ, ᱟᱵᱚᱣᱟᱜ ᱡᱟᱦᱟᱸ ᱴᱨᱮᱰᱤᱥᱚᱱᱟᱞ ᱛᱟᱵᱚᱱ, ᱦᱮᱸ ᱥᱮ? ᱛᱚ ᱚᱱᱟ ᱴᱨᱮᱰᱤᱥᱚᱱᱟᱞ ᱟᱛᱮ ᱜᱮᱵᱚᱱ ᱟᱬᱜᱚᱱ ᱠᱟᱱᱟ᱾ ᱟᱵᱚ ᱴᱨᱮᱰᱤᱥᱚᱱᱟᱞ ᱦᱚᱨᱚᱜ ᱥᱮ ᱴᱨᱮᱰᱤᱥᱚᱱᱟᱞ ᱨᱩ ᱚᱨᱚᱝ ᱡᱟᱦᱟᱸ ᱠᱚ, ᱥᱮ ᱛᱩᱢᱫᱟᱜ ᱴᱟᱢᱟᱠ ᱢᱮᱱᱟᱜ ᱫᱚ, ᱮᱴᱟᱜ ᱮᱴᱟᱜ ᱨᱮ ᱡᱮᱢᱚᱱᱮᱢ ᱧᱮᱞᱟ ᱦᱟᱱᱟ ᱢᱚᱰᱟᱨᱱ ᱤᱱᱥᱴᱨᱩᱢᱮᱱᱴ ᱠᱚ ᱵᱮᱵᱚᱦᱟᱨᱚᱜ ᱠᱟᱱᱟ, ᱠᱤᱱᱛᱩ ᱥᱚᱨᱠᱟᱨᱤ ᱡᱟᱦᱟᱸ ᱯᱨᱳᱜᱨᱟᱢ ᱠᱚᱠᱚ ᱠᱚᱨᱟᱣ ᱮᱫᱟ, ᱚᱸᱰᱮ ᱫᱚ ᱴᱨᱮᱰᱤᱥᱚᱱᱟᱞ, ᱡᱚᱛᱚ ᱴᱨᱮᱰᱤᱥᱚᱱᱟᱞ ᱟᱵᱚ ᱵᱟᱫᱽᱫᱚ ᱡᱚᱱᱛᱨᱚ ᱛᱟᱵᱚᱱ ᱮᱱᱛᱮ, ᱨᱩ ᱚᱨᱚᱝ ᱥᱟᱯᱟᱵ ᱡᱟᱦᱟᱸ ᱠᱚ ᱢᱮᱱᱟᱜ ᱛᱟᱵᱚᱱᱟ, ᱟᱨ ᱰᱨᱮᱥ ᱠᱚᱦᱚᱸ ᱮᱠᱢᱟᱛᱨᱚ ᱱᱚᱣᱟ ᱥᱚᱨᱠᱟᱨᱤ ᱚᱱᱩᱥᱴᱷᱟᱱ ᱨᱮᱫᱚ ᱚᱱᱟ ᱜᱮᱠᱚ, ᱚᱱᱟ ᱫᱚᱠᱚ ᱯᱷᱚᱞᱳᱭᱟ ᱟᱨᱠᱤ᱾ ᱦᱳᱭ, ᱱᱚᱰᱮ ᱫᱚ ᱟᱞᱮ ᱫᱚ ᱛᱩᱢᱫᱟᱜ ᱴᱟᱢᱟᱠ, ᱟᱞᱮᱭᱟᱜ, ᱟᱵᱚᱣᱟᱜ ᱡᱟᱦᱟᱸ ᱟᱵᱚᱣᱟᱜ ᱛᱩᱢᱫᱟᱜ ᱴᱟᱢᱟᱠ, ᱡᱟᱦᱟᱸ ᱟᱵᱚᱣᱟᱜ ᱥᱟᱶᱛᱟ ᱨᱮᱱᱟᱜ ᱡᱟᱦᱟᱸ ᱛᱟᱵᱚᱱ ᱮᱱᱛᱮ ᱥᱟᱯᱟᱵ ᱠᱚ ᱛᱟᱵᱚᱱ ᱮᱱᱛᱮ᱾ ᱟᱵᱚᱣᱟᱜ ᱥᱟᱯᱟᱵ ᱟᱛᱮ ᱜᱮᱞᱮ ᱯᱨᱳᱜᱨᱟᱢ ᱮᱫᱟ᱾ ᱦᱳᱭ, ᱟᱫᱚ ᱱᱚᱰᱮ ᱚᱱᱠᱟ ᱢᱟᱱᱮ ᱤᱞᱮᱠᱴᱨᱚᱱᱤᱠᱥ ᱤᱭᱟᱹ ᱠᱚᱫᱚ ᱵᱟᱹᱱᱩᱜ ᱟᱹᱱᱤᱡ᱾ ᱟᱨ ᱱᱚᱜᱼᱚᱭ ᱛᱚᱨᱟᱝ ᱟᱫᱚ ᱥᱟᱡᱟᱣ ᱥᱟᱯᱲᱟᱣ ᱠᱟᱱᱟ ᱠᱚ, ᱱᱚᱛᱮ ᱯᱮ ᱧᱮᱞᱮᱫ ᱠᱚᱜᱮᱭᱟ ᱛᱚ ᱱᱩᱠᱩ᱾ ᱥᱟᱨᱦᱟᱣ ᱜᱮ, ᱟᱭᱢᱟ ᱥᱟᱨᱦᱟᱣ᱾ ᱥᱳᱭ ᱦᱩᱭᱩᱜ ᱛᱟᱢᱟ᱾ ᱱᱚᱜᱼᱚᱭ ᱛᱚᱨᱟᱝ ᱦᱟᱯᱮ ᱱᱩᱭ ᱫᱚ ᱞᱟᱜᱟᱣ ᱦᱩᱭ ᱠᱟᱱᱟ, ᱞᱟᱜᱟᱣ ᱢᱮ᱾ ᱱᱚᱝᱠᱟ ᱥᱟᱹᱛ ᱪᱟᱞᱟᱜ ᱠᱟᱱᱟ᱾ ᱟᱵᱚ ᱡᱚᱛᱚ ᱠᱚᱛᱮ ᱛᱤᱱᱟᱹᱜ ᱜᱟᱱ ᱵᱚᱱ ᱦᱩᱭᱩᱜ ᱠᱟᱱᱟ? ᱢᱟᱹᱭ, ᱛᱤᱱᱟᱹᱜ ᱟᱵᱚ ᱡᱚᱛᱚ ᱠᱚᱛᱮ? 12, 14 ᱡᱚᱱ᱾ ᱟᱞᱮ 14 ᱡᱚᱱ, 12-13 ᱡᱚᱱ ᱞᱮ ᱦᱮᱡ ᱠᱟᱱᱟ᱾ ᱟᱫᱚ ᱱᱚᱰᱮ ᱠᱷᱚᱱᱟᱜ, ᱢᱟᱱᱮ, ᱥᱴᱮᱰᱤᱭᱟᱢ ᱠᱷᱚᱱᱟᱜ ᱚᱠᱟ ᱠᱚᱥᱮᱫ ᱠᱚ ᱤᱫᱤ ᱞᱮᱭᱟ, ᱚᱱᱟ ᱫᱚ ᱵᱟᱹᱧ ᱞᱟᱹᱭ ᱫᱟᱲᱮᱭᱟᱜ ᱠᱟᱱᱟ, ᱦᱮᱸ ᱥᱮ᱾ ᱛᱚ, ᱱᱚᱰᱮ ᱞᱮ ᱦᱮᱡ ᱠᱟᱱᱟ᱾ ᱟᱨ ᱱᱚᱜᱼᱚᱭ ᱥᱮ, ᱱᱚᱜᱼᱚᱭ ᱱᱩᱭ ᱢᱟᱹᱭ ᱦᱚᱸ ᱟᱡ ᱥᱟᱡᱟᱣ ᱠᱟᱱᱟᱭ, ᱟᱹᱣᱨᱤ ᱥᱟᱡᱟᱣ ᱦᱩᱭᱩᱜᱼᱟ, ᱢᱟᱱᱮ, ᱞᱩᱴᱤ ᱠᱚᱨᱮ ᱟᱹᱣᱨᱤ ᱦᱩᱭᱩᱜᱼᱟ᱾ ᱞᱩᱴᱤ ᱠᱚ ᱠᱟᱹᱴᱤᱡ ᱡᱚᱫ ᱦᱩᱭᱩᱜᱼᱟ᱾ ᱛᱚ, ᱱᱮᱛᱟᱨ ᱫᱚᱯᱮ ᱵᱟᱲᱟᱭᱮᱫ ᱜᱮᱭᱟ ᱡᱮ ᱥᱟᱡᱟᱣ ᱫᱚ ᱦᱩᱭᱩᱜ ᱜᱮ, ᱠᱟᱹᱴᱤᱡ ᱫᱚ ᱱᱚᱣᱟ ᱠᱚᱫᱚ ᱞᱟᱜᱟᱣ ᱦᱩᱭᱩᱜ ᱜᱮᱭᱟ᱾ ᱵᱟᱝ ᱫᱚ ᱵᱟᱝ, ᱥᱟᱱᱟᱢ ᱦᱚᱲ ᱜᱮ ᱚᱱᱠᱟᱱᱟᱜ ᱡᱩᱜᱽ ᱜᱮ ᱠᱟᱱ ᱛᱟᱵᱚᱱᱟ ᱟᱨᱠᱤ᱾ ᱟᱨ ᱴᱷᱤᱠ ᱜᱮᱭᱟ, ᱟᱯᱮ ᱱᱚᱣᱟ ᱵᱷᱤᱰᱤᱭᱳ ᱛᱚᱸᱜᱮ ᱨᱮ ᱛᱟᱦᱮᱱ ᱛᱟᱵᱚᱱ ᱯᱮ᱾ ᱟᱨ ᱪᱮᱫ ᱠᱚ ᱚᱱᱟ ᱪᱤᱛᱟᱹᱨ ᱠᱚ ᱩᱫᱩᱜ ᱦᱩᱭᱩᱜᱼᱟ, ᱪᱮᱫ ᱠᱚ ᱦᱩᱭᱩᱜᱼᱟ, ᱚᱱᱟ ᱫᱚ ᱵᱟᱞᱮ ᱞᱟᱹᱭ ᱫᱟᱲᱮᱭᱟᱜ ᱠᱟᱱᱟ᱾ ᱟᱹᱞᱤᱧ ᱫᱚ ᱱᱚᱜᱼᱚ ᱱᱟ ᱵᱟᱦᱨᱮ ᱥᱮᱫ ᱞᱤᱧ ᱦᱮᱡ ᱠᱟᱱᱟ, ᱡᱟᱦᱟᱸ ᱮᱱᱛᱮᱫ ᱵᱚᱞ ᱠᱷᱮᱞ ᱡᱟᱭᱜᱟ ᱢᱮᱱᱟᱜᱼᱟ ᱱᱚᱣᱟ ᱥᱴᱮᱰᱤᱭᱟᱢ ᱵᱷᱤᱛᱨᱤ ᱨᱮ᱾ ᱟᱨ ᱱᱚᱸᱰᱮ ᱪᱮᱭᱟᱨ ᱠᱚᱠᱚ ᱫᱚᱦᱚ ᱠᱟᱫᱟ ᱦᱚᱸᱜᱼᱚᱭ ᱛᱚᱨᱟ᱾ ᱛᱚ ᱪᱮᱫ ᱞᱟᱜᱟᱣ ᱦᱩᱭᱩᱜᱼᱟ ᱱᱟᱜ ᱠᱷᱟᱱ, ᱚᱱᱟ ᱫᱚ ᱵᱟᱞᱮ ᱵᱩᱡᱽ ᱫᱟᱲᱮᱭᱟᱜ ᱠᱟᱱᱟ᱾ ᱟᱞᱮ ᱫᱚ ᱞᱟᱹᱭ ᱠᱟᱜ ᱞᱮᱭᱟ ᱠᱚ, ᱱᱚᱸᱰᱮ ᱦᱮᱡ ᱠᱟᱱᱟᱞᱮ᱾ ᱟᱨ ᱵᱷᱤᱰᱤᱭᱳ ᱛᱚᱸᱜᱮ ᱨᱮ ᱛᱟᱦᱮᱱ ᱯᱮ, ᱪᱮᱫ ᱠᱚ ᱱᱟᱜ ᱠᱷᱟᱱ ᱟᱨᱚ ᱦᱩᱭᱩᱜᱼᱟ, ᱩᱫᱩᱜ ᱟᱯᱮ ᱦᱩᱭᱩᱜᱼᱟ᱾ ᱟᱨ ᱵᱟᱲᱟᱭ ᱜᱮᱭᱟ ᱯᱮ, ᱤᱧ ᱫᱚ ᱴᱷᱟᱱᱰᱟ ᱞᱟᱜᱟᱣ ᱠᱟᱫᱤᱧᱟ᱾ ᱟᱨ ᱢᱟᱱᱮ ᱦᱚᱞᱟ ᱫᱚ ᱨᱚᱲ ᱜᱮ ᱵᱟᱹᱧ ᱨᱚᱲ ᱫᱟᱲᱮᱭᱟᱜ ᱠᱟᱱ ᱛᱟᱦᱮᱸᱫ, ᱟᱨ ᱛᱮᱦᱮᱧ ᱫᱚ ᱠᱟᱹᱴᱤᱡ ᱤᱱᱠᱟᱹᱧ ᱨᱚᱲ ᱮᱫᱟ᱾ ᱚᱠᱟᱨᱮ ᱵᱩᱞᱩᱝ ᱫᱟᱜ ᱛᱤᱧ ᱜᱟᱨᱜᱮᱞ ᱠᱮᱫ ᱛᱤᱧᱟ, ᱨᱟᱱᱤᱧ ᱡᱚᱢ ᱠᱮᱫᱟ, ᱛᱩᱲᱤ ᱥᱩᱱᱩᱢᱤᱧ ᱞᱚᱞᱚ ᱠᱮᱫᱟ, ᱟᱨ ᱢᱚᱞᱚᱝ ᱠᱚᱨᱮ, ᱦᱚᱴᱚᱜ ᱠᱚᱨᱮ ᱫᱚᱢᱮ ᱫᱟᱜ, ᱦᱮᱸ, ᱵᱩᱞᱩᱝ ᱫᱟᱜ ᱛᱮ ᱜᱷᱟᱲᱜᱟᱲ ᱜᱷᱟᱲᱜᱟᱲ᱾ ᱛᱟᱯᱚᱨᱮ ᱛᱮᱦᱮᱧ ᱫᱚ ᱠᱟᱹᱴᱤᱡ ᱟᱣᱟᱡᱽ ᱩᱰᱩᱠᱚᱜ ᱠᱟᱱ ᱛᱤᱧᱟ᱾ ᱟᱨ ᱥᱟᱢᱟᱝ ᱨᱮ ᱯᱨᱳᱜᱨᱟᱢ ᱠᱚ ᱟᱹᱰᱤ ᱟᱢᱫᱟ ᱢᱮᱱᱟᱜ ᱟᱹᱱᱤᱡ, ᱟᱫᱚ ᱚᱱᱟᱜᱮ ᱠᱟᱹᱴᱤᱡ ᱪᱤᱱᱛᱟᱹ ᱦᱩᱭᱩᱜ ᱠᱟᱱᱟ᱾ ᱟᱨ ᱫᱮᱠᱷᱤ ᱜᱟᱯᱟ ᱢᱮᱭᱟᱝ ᱛᱮ ᱪᱮᱫ ᱞᱮᱠᱟᱜ ᱠᱟᱱᱟ, ᱥᱮᱴᱚᱜ ᱠᱟᱱᱟ ᱥᱮ ᱵᱟᱝ ᱱᱟᱜ ᱠᱷᱟᱡ᱾ ᱴᱷᱤᱠ ᱜᱮᱭᱟ, ᱛᱚᱸᱜᱮ ᱨᱮ ᱛᱟᱦᱮᱱ ᱛᱟᱵᱚᱱ ᱯᱮ, ᱱᱚᱣᱟ ᱵᱷᱤᱰᱤᱭᱳ ᱢᱩᱪᱟᱹᱫ ᱦᱟᱹᱵᱤᱡ ᱧᱮᱞ ᱛᱟᱵᱚᱱ ᱯᱮ ᱟᱨ ᱠᱚᱢᱮᱱᱴ ᱠᱟᱛᱮ ᱵᱟᱲᱟᱭ ᱦᱚᱪᱚ ᱞᱮᱯᱮ ᱵᱩᱜᱤ ᱵᱟᱹᱲᱤᱡ᱾ ᱟᱞᱮ ᱦᱮᱡ ᱠᱟᱱᱟᱞᱮ ᱱᱚᱸᱰᱮ ᱫᱚ, ᱦᱮᱡ ᱠᱟᱱᱟᱞᱮ ᱱᱚᱜᱼᱚᱭ ᱛᱚ, ᱥᱟᱸᱜᱮ ᱜᱮᱞᱮ ᱦᱮᱡ ᱠᱟᱱᱟ᱾ ᱟᱫᱚ ᱥᱚᱨᱠᱟᱨᱤ ᱯᱨᱳᱜᱨᱟᱢ ᱦᱚᱭᱛᱳ ᱟᱹᱰᱤ ᱦᱚᱲ ᱥᱳᱥᱟᱞ ᱢᱤᱰᱤᱭᱟ ᱠᱚᱨᱮ ᱧᱮᱞᱚᱜᱼᱟ ᱡᱮ ᱦᱚᱭᱛᱳ ᱱᱩᱠᱩ ᱫᱚ ᱱᱚᱝᱠᱟ ᱠᱚ ᱪᱟᱞᱟᱜ ᱠᱟᱱᱛᱮ ᱡᱟᱦᱟᱱᱟᱜ ᱥᱚᱝᱜᱚᱴᱷᱚᱱ ᱠᱚᱨᱮ ᱱᱚᱝᱠᱟ ᱠᱚ ᱮᱱᱮᱡ ᱫᱟ, ᱚᱱᱠᱟᱱᱟᱜ ᱫᱚ ᱠᱟᱛᱷᱟ ᱫᱚ ᱵᱟᱝ ᱠᱟᱱᱟ᱾ ᱢᱮᱱᱠᱷᱟᱱ ᱡᱟᱦᱟᱸ ᱮᱱᱛᱮᱫ ᱥᱤᱞᱯᱤ ᱨᱮᱱᱟᱜ ᱡᱟᱦᱟᱸ ᱢᱟᱹᱱ ᱟᱨᱠᱤ, ᱟᱨ ᱱᱚᱜᱼᱚᱭ ᱢᱟᱱᱮ ᱪᱟᱸᱫᱳ ᱨᱮᱱᱟᱜ ᱡᱟᱦᱟᱸ 1000 ᱴᱟᱠᱟ ᱠᱟᱛᱮ ᱠᱚ ᱮᱢᱚᱜᱼᱟ, ᱟᱨ ᱚᱱᱟ ᱪᱷᱟᱲᱟ ᱦᱚᱸ ᱚᱱᱟ ᱵᱟᱵᱚᱫ ᱛᱮᱦᱚᱸ ᱪᱟᱸᱫᱳ ᱨᱮ ᱟᱢ ᱯᱮᱭᱟ ᱯᱩᱱᱭᱟ ᱯᱨᱳᱜᱨᱟᱢᱮ ᱮᱢᱟᱢᱟ, ᱠᱤᱱᱛᱩ ᱡᱮ ᱚᱱᱟ ᱮᱱᱮᱡ ᱥᱮᱨᱮᱧ ᱵᱟᱠᱷᱨᱟ ᱛᱮᱵᱚᱱ ᱪᱟᱞᱟᱜ ᱠᱟᱱᱟ, ᱚᱱᱟ ᱫᱚ ᱠᱟᱛᱷᱟ ᱫᱚ ᱵᱟᱝ ᱠᱟᱱᱟ᱾ ᱠᱤᱱᱛᱩ ᱟᱵᱚ ᱡᱮᱢᱚᱱ ᱱᱚᱜᱼᱚᱭ ᱪᱟᱹᱠᱨᱤ ᱵᱟᱹᱠᱨᱤ ᱫᱟᱵᱚᱱ, ᱡᱟᱦᱟᱸᱭ ᱠᱚᱠᱚ ᱮᱱᱛᱮ ᱠᱚ ᱪᱟᱹᱠᱨᱤ ᱠᱟᱱ ᱛᱟᱵᱚᱱᱟ ᱟᱵᱚᱨᱮᱱ ᱮᱱᱛᱮ, ᱩᱱᱠᱩ ᱦᱚᱸ ᱞᱟᱹᱭ ᱠᱷᱟᱱ ᱫᱚ ᱥᱚᱨᱠᱟᱨᱤ ᱜᱩᱛᱤ ᱠᱟᱱᱟ ᱵᱚᱱ᱾ ᱥᱚᱨᱠᱟᱨᱮ ᱵᱟᱭ ᱮᱢᱟᱢ ᱠᱷᱟᱱ ᱫᱚ ᱩᱱᱠᱩ ᱦᱚᱸ ᱚᱠᱟ ᱠᱷᱚᱱᱟᱜ ᱟᱹᱜᱩᱭᱟ? ᱪᱟᱥᱵᱟᱥ ᱮᱫᱟ, ᱚᱸᱰᱮ ᱠᱷᱚᱱᱟᱜ ᱛᱤᱱᱟᱹᱜ ᱮ ᱟᱨᱡᱟᱣᱟ? ᱢᱤᱫᱴᱟᱝ ᱵᱚᱱ ᱠᱷᱚᱡᱚᱜᱼᱟ ᱪᱟᱹᱠᱨᱤ, ᱡᱚᱛᱚ ᱜᱮ ᱢᱟᱱᱮ ᱥᱩᱡᱳᱜᱽ ᱥᱩᱵᱤᱫᱷᱟ ᱥᱚᱨᱠᱟᱨ ᱯᱟᱦᱴᱟ ᱠᱷᱚᱱ ᱜᱮ ᱠᱤᱱᱛᱩ ᱵᱚᱱ ᱦᱟᱛᱟᱣ ᱮᱫᱟ, ᱧᱟᱢᱚᱜ ᱠᱟᱱᱟ᱾ ᱢᱤᱫᱴᱟᱝ ᱯᱚᱧᱪᱟᱭᱮᱛ ᱮᱞᱟᱠᱟ ᱨᱮᱢ ᱛᱟᱦᱮᱸ ᱞᱮᱱᱠᱷᱟᱱ ᱟᱵᱚ ᱯᱚᱧᱪᱟᱭᱮᱛ ᱠᱷᱚᱱᱟᱜ ᱥᱟᱱᱟᱢᱟᱜ ᱮᱱᱛᱮ ᱰᱚᱠᱩᱢᱮᱱᱴ ᱪᱮᱫ ᱞᱟᱜᱟᱜᱼᱟ ᱵᱟᱝ ᱞᱟᱜᱟᱜᱼᱟ, ᱥᱮ ᱚᱸᱰᱮ ᱠᱷᱚᱱᱟᱜ ᱜᱮ ᱟᱵᱚ ᱵᱮᱵᱚᱥᱛᱷᱟ ᱦᱩᱭᱩᱜ ᱛᱟᱵᱚᱱᱟ᱾ ᱛᱚ ᱚᱱᱠᱟᱱᱟᱜ ᱜᱮ ᱱᱚᱣᱟ ᱦᱚᱸ ᱯᱨᱳᱜᱨᱟᱢ ᱠᱟᱱᱟ᱾ ᱦᱮᱡ ᱠᱟᱱᱟᱞᱮ, ᱥᱤᱞᱯᱤ ᱜᱟᱲ ᱡᱮᱦᱮᱛᱩ ᱢᱮᱱᱟᱜ ᱟᱹᱱᱤᱡ, ᱥᱩᱫᱷᱩ ᱥᱤᱞᱯᱤ ᱜᱟᱲ ᱫᱚ ᱵᱟᱹᱧ ᱞᱟᱹᱭᱟ, ᱟᱵᱚ ᱡᱮᱢᱚᱱ ᱱᱚᱜᱼᱚᱭ ᱵᱟᱨᱫᱷᱚᱠᱠᱚ ᱵᱷᱟᱛᱟ ᱠᱚ ᱧᱟᱢ ᱫᱟᱵᱚᱱ ᱮᱱᱛᱮ ᱡᱟᱦᱟᱸ ᱠᱚ ᱢᱮᱱᱟᱜ ᱠᱚᱣᱟ ᱵᱚᱭᱮᱥᱟᱱ ᱦᱚᱲ ᱠᱚ, ᱛᱟᱨᱯᱚᱨᱮ ᱵᱤᱫᱷᱚᱵᱟ ᱵᱷᱟᱛᱟ ᱠᱚ ᱢᱮᱱᱟᱜ ᱟᱹᱱᱤᱡ, ᱟᱨ ᱱᱩᱠᱩ ᱚᱞᱚᱜ ᱯᱟᱲᱦᱟᱣ ᱜᱤᱫᱽᱨᱟᱹ ᱠᱚᱦᱚᱸ ᱡᱮᱢᱚᱱ ᱥᱠᱚᱞᱟᱨᱥᱤᱯ ᱡᱟᱦᱟᱱᱟᱜ ᱧᱟᱢ ᱫᱟᱠᱚ, ᱡᱷᱚᱛᱚ ᱨᱚᱠᱚᱢᱟᱜ ᱜᱮ, ᱡᱚᱠᱷᱚᱱ ᱱᱩᱠᱩ ᱪᱟᱥᱵᱟᱥ ᱡᱟᱦᱟᱸᱭ ᱠᱚᱠᱚ ᱠᱚᱨᱟᱣ ᱮᱫᱟ, ᱩᱱᱠᱩ ᱦᱚᱸ ᱡᱮᱢᱚᱱ ᱵᱚᱪᱷᱚᱨ ᱨᱮ ᱵᱟᱨ ᱫᱷᱟᱣ ᱴᱟᱠᱟ ᱠᱚ ᱧᱟᱢ ᱮᱫᱟ᱾ ᱚᱱᱠᱟᱜᱮ ᱢᱟᱱᱮ ᱟᱞᱮ ᱦᱚᱸ ᱡᱮᱦᱮᱛᱩ ᱥᱤᱞᱯᱤ ᱠᱟᱱᱟᱞᱮ, ᱟᱞᱮ ᱫᱚ ᱪᱟᱸᱫᱚ ᱪᱟᱸᱫᱚ ᱜᱮᱞᱮ ᱧᱟᱢᱟ, ᱟᱨ ᱡᱟᱦᱟᱸ ᱯᱨᱳᱜᱨᱟᱢ ᱞᱮ ᱪᱟᱞᱟᱜᱼᱟ, ᱚᱱᱟ ᱫᱚ ᱟᱞᱟᱫᱟ ᱯᱚᱭᱥᱟ ᱠᱚ ᱮᱢᱚᱜᱼᱟ᱾ ᱛᱚ ᱚᱱᱟᱛᱮ, ᱟᱨ ᱪᱮᱫ ᱞᱮᱠᱟ ᱱᱚᱣᱟ ᱵᱷᱤᱰᱤᱭᱳ ᱯᱮ ᱧᱮᱞ ᱮᱫᱟ, ᱠᱚᱢᱮᱱᱴ ᱠᱟᱛᱮ ᱚᱛᱤ ᱚᱵᱚᱥᱥᱳᱭ ᱵᱟᱲᱟᱭ ᱦᱚᱪᱚᱧ ᱯᱮ᱾ ᱟᱨ ᱛᱤᱱᱟᱹᱜ ᱜᱟᱱ ᱵᱷᱟᱜᱮ ᱥᱮ ᱛᱤᱱᱟᱹᱜ ᱜᱟᱱ ᱵᱟᱹᱲᱤᱡ, ᱚᱱᱟ ᱫᱚ ᱟᱞᱮ ᱵᱟᱞᱮ ᱞᱟᱹᱭ ᱫᱟᱲᱮᱭᱟᱜᱼᱟ᱾ ᱟᱫᱚ ᱠᱚᱭᱚᱜ ᱠᱟᱫ ᱜᱮᱭᱟ ᱠᱚ, ᱱᱤᱛᱚᱜ ᱫᱚ ᱡᱮᱢᱚᱱ ᱞᱚᱠᱠᱷᱤ ᱵᱷᱟᱱᱰᱟᱨ ᱦᱚᱸ ᱡᱮᱢᱚᱱ ᱱᱤᱛᱚᱜ ᱢᱮᱱᱟᱜ ᱟᱹᱱᱤᱡ, ᱞᱚᱠᱠᱷᱤ ᱵᱷᱟᱱᱰᱟᱨ ᱦᱚᱸ ᱱᱤᱛᱚᱜ ᱠᱚ ᱮᱢ ᱫᱟᱠᱚ᱾ ᱟᱨ ᱞᱚᱠᱠᱷᱤ ᱵᱷᱟᱱᱰᱟᱨ ᱫᱚ ᱠᱷᱟᱱ ᱱᱚᱝᱠᱟ ᱠᱟᱱᱟ, ᱚᱱᱟ ᱫᱚ ᱥᱟᱱᱟᱢ ᱦᱚᱲ ᱜᱮᱠᱚ ᱧᱟᱢᱟ ᱟᱨᱠᱤ᱾ ᱡᱟᱦᱟᱸᱭ ᱥᱤᱞᱯᱤ ᱵᱷᱟᱛᱟᱭ ᱧᱟᱢ ᱨᱮᱦᱚᱸ ᱩᱱᱤ ᱦᱚᱸᱭ ᱧᱟᱢᱟ, ᱟᱨ ᱡᱟᱦᱟᱸᱭ ᱵᱤᱫᱷᱚᱵᱟ ᱵᱷᱟᱛᱟᱭ ᱧᱟᱢ ᱨᱮᱦᱚᱸ ᱩᱱᱤ ᱦᱚᱸᱭ ᱧᱟᱢ ᱮᱫᱟ᱾ ᱟᱨ ᱚᱱᱟᱜᱮ ᱴᱷᱤᱠ ᱜᱮᱭᱟ᱾